ᱵᱚᱱ ᱜᱚᱝᱮ ᱠᱟᱱ ᱫᱚ, ᱡᱟᱦᱟᱸᱭ ᱢᱟᱹᱭ ᱵᱤᱴᱤ ᱵᱚᱱ ᱜᱚᱝᱮ ᱠᱟᱱ ᱫᱚ, ᱱᱩᱭ ᱫᱚ ᱪᱩᱢᱟᱹᱲᱟ ᱠᱟᱛᱮ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ ᱫᱷᱩᱵᱤ ᱫᱷᱟᱹᱱᱤ ᱫᱷᱩᱵᱤ ᱫᱷᱟᱹᱱᱤ ᱪᱩᱢᱟᱹᱲᱟ ᱜᱚ ᱟᱭᱳ, ᱥᱚᱱᱮ ᱠᱤᱨᱤ ᱰᱟᱞᱟ ᱨᱩᱯᱮ ᱠᱤᱨᱤ ᱫᱩᱞᱮ ᱪᱩᱢᱟᱹᱲᱟ, ᱚᱱᱟ ᱵᱚᱱ ᱥᱮᱨᱮᱧᱟ ᱵᱚᱱ᱾ ᱛᱟᱦᱞᱮ ᱩᱱᱤ ᱵᱚᱱ ᱫᱮᱦᱮᱸ ᱵᱟᱹᱛᱤ ᱛᱮᱵᱚᱱ ᱩᱱᱤ ᱵᱚᱱ ᱪᱩᱢᱟᱹᱲᱟᱭᱮᱱᱟ, ᱛᱚᱵᱮ ᱮᱱᱟᱝ ᱚᱱᱟ ᱫᱟᱹᱣᱲᱟᱹᱭ ᱞᱮᱵᱮᱫ ᱮᱫᱟ᱾ ᱛᱟᱦᱞᱮ ᱡᱟᱦᱮᱨ ᱮᱨᱟ ᱡᱟᱦᱟᱸ ᱫᱟᱹᱣᱲᱟᱹ ᱵᱟᱭ ᱞᱮᱵᱮᱫᱟ, ᱫᱤᱯᱤᱞᱮ, ᱚᱱᱟ ᱢᱟᱹᱭ ᱵᱚᱱ ᱵᱤᱴᱤ ᱵᱚᱱ ᱞᱮᱵᱮᱫ ᱨᱮᱱᱟᱜ ᱫᱟᱲᱮ ᱩᱱᱤ ᱵᱚᱱ ᱮᱢᱟᱭ ᱠᱟᱱᱟ, ᱡᱟᱦᱮᱨ ᱮᱨᱟᱭ ᱟᱞᱟᱭ ᱠᱟᱱᱟ᱾ ᱚᱠᱚᱭ ᱫᱟᱹᱣᱲᱟᱹ ᱚᱠᱚᱭ ᱮᱢ ᱞᱮᱫᱟ? ᱯᱟᱹᱦᱤᱞ ᱚᱠᱟᱨᱮ ᱮᱢ ᱞᱮᱱᱟ? ᱢᱚᱬᱮ ᱠᱚ ᱛᱩᱨᱩᱭ ᱠᱚ ᱟᱠᱚᱛᱮ ᱡᱚᱠᱷᱚᱱ ᱠᱚ, ᱢᱟᱱᱮ, ᱪᱟᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢ ᱮᱱᱟ ᱠᱚ, ᱵᱟᱯᱞᱟᱭᱮᱱᱟ ᱠᱚ, ᱟᱫ ᱟᱠᱟᱱᱟ ᱠᱚ, ᱩᱱᱨᱮ ᱞᱤᱴᱟᱹ ᱥᱮᱨᱢᱟ ᱯᱩᱨᱤ ᱠᱷᱚᱱ ᱡᱟᱦᱮᱨ ᱵᱩᱰᱷᱤ ᱢᱮᱛᱟ ᱫᱮᱭᱟ, "ᱟᱢ ᱫᱟᱹᱣᱲᱟᱹ ᱮᱢᱚᱜ ᱢᱮ", ᱛᱚᱵᱮ ᱩᱱᱠᱩᱣᱟᱜ ᱵᱟᱯᱞᱟ ᱦᱩᱭ ᱞᱮᱱᱟ᱾ "ᱟᱢ ᱥᱟᱠᱚᱢ ᱮᱢᱚᱜ ᱢᱮ", ᱚᱱᱟ ᱫᱚ ᱥᱟᱠᱚᱢ ᱮᱢ ᱞᱮᱫᱟᱭ, ᱛᱚᱵᱮ ᱮᱱᱟᱝ ᱥᱟᱠᱚᱢ ᱫᱚ ᱵᱟᱹᱦᱩ ᱠᱩᱲᱤᱢ ᱦᱚᱨᱚᱜ ᱟᱭ ᱠᱟᱱᱟ᱾ ᱟᱨ ᱩᱱᱤ ᱚᱱᱟ ᱛᱤᱱᱟᱹᱜ ᱥᱟᱯᱟᱵ ᱢᱮᱱᱟᱜ, ᱢᱟᱨᱟᱝ ᱵᱩᱨᱩ ᱟᱡ ᱫᱷᱩᱛᱤ ᱮᱢ ᱠᱮᱫᱟ, ᱱᱩᱭ ᱟᱭᱟᱜ ᱵᱚᱸᱜᱟ ᱞᱩᱜᱽᱲᱤ ᱮᱢ ᱠᱮᱫᱟ᱾ ᱚᱱᱟ ᱠᱟᱛᱮ ᱵᱟᱯᱞᱟ ᱥᱤᱨᱡᱚᱱ ᱩᱱ ᱨᱮᱜᱮ ᱞᱤᱴᱟᱹ ᱟᱵᱚ ᱫᱚᱭ ᱪᱚᱞ ᱞᱮᱫᱟ᱾ ᱱᱚᱜᱼᱚᱭ ᱡᱮ ᱵᱚᱸᱜᱟ ᱞᱩᱜᱽᱲᱤ ᱛᱮᱵᱚᱱ, ᱥᱤᱸᱫᱩᱨ ᱞᱩᱜᱽᱲᱤ ᱛᱮ ᱟᱵᱚ ᱵᱟᱦᱟ ᱥᱟᱶ ᱦᱩᱭᱩᱜ ᱫᱚ, ᱵᱟᱯᱞᱟ ᱦᱩᱭᱩᱜ ᱫᱚ, ᱥᱤᱸᱫᱽᱨᱟᱹ ᱫᱟᱱ ᱦᱩᱭᱩᱜ ᱫᱚ, ᱱᱚᱣᱟ ᱫᱚ ᱚᱠᱟ ᱨᱮᱵᱚᱱ ᱮᱢᱟ? ᱱᱚᱣᱟ ᱡᱮ ᱥᱤᱸᱫᱩᱨ ᱫᱷᱩᱛᱤ ᱛᱮ ᱫᱷᱩᱛᱤ ᱠᱟᱛᱮ ᱦᱩᱭᱩᱜ ᱫᱚ, ᱚᱠᱟ ᱨᱮᱵᱚᱱ ᱦᱟᱛᱟᱭᱟ? ᱟᱵᱚ ᱱᱚᱜᱼᱚᱭ ᱡᱮ ᱥᱤᱸᱫᱩᱨ, ᱩᱱᱤ ᱡᱟᱦᱟᱸ ᱥᱤᱸᱫᱩᱨ ᱛᱮ ᱥᱤᱸᱫᱩᱨ ᱫᱟᱱ ᱦᱩᱭᱩᱜ ᱫᱚ ᱥᱟᱨᱡᱚᱢ ᱥᱟᱠᱟᱢ ᱨᱮ, ᱚᱠᱟ ᱨᱮᱵᱚᱱ ᱦᱟᱛᱟᱭᱟ? ᱱᱚᱣᱟ ᱵᱚᱸᱜᱟᱜ ᱠᱟᱱᱟ, ᱚᱠᱟ ᱨᱮᱵᱚᱱ ᱦᱟᱛᱟᱭᱟ? ᱱᱚᱣᱟ ᱫᱚ ᱡᱟᱦᱮᱨ ᱛᱷᱟᱱ ᱨᱮᱵᱚᱱ ᱦᱟᱛᱟᱭᱟ᱾ ᱡᱮ ᱥᱮᱨᱢᱟ ᱡᱟᱦᱮᱨ ᱛᱷᱟᱱ ᱵᱚᱸᱜᱟ ᱦᱩᱭ, ᱡᱟᱦᱟᱸᱭ ᱵᱟᱯᱞᱟ ᱦᱩᱭ ᱛᱮ ᱮᱱᱠᱷᱟᱱ ᱡᱟᱦᱮᱨ ᱛᱷᱟᱱ ᱵᱚᱸᱜᱟ ᱨᱮ ᱟᱵᱚ ᱡᱟᱦᱮᱨ ᱮᱨᱟ ᱞᱩᱜᱽᱲᱤ ᱮᱢ ᱠᱟᱛᱮ ᱦᱩᱭᱩᱜᱼᱟ᱾ ᱚᱱᱟᱛᱮ ᱵᱟᱹᱦᱩ ᱵᱤᱴᱤ ᱡᱟᱦᱟᱸᱭ ᱵᱟᱯᱞᱟ ᱦᱩᱭᱱᱟ, ᱮᱱ ᱥᱮᱨᱢᱟ ᱡᱟᱦᱮᱨ ᱛᱷᱟᱱ ᱨᱮ ᱥᱮᱱᱚᱜ ᱦᱩᱭᱩᱜ ᱛᱟᱹᱠᱤᱱᱟ᱾ ᱱᱩᱭ ᱟᱯᱟᱛᱮ ᱩᱱᱠᱤᱱ ᱥᱟᱢᱟᱝ ᱠᱟᱛᱮ ᱚᱱᱟ ᱮᱢ ᱦᱟᱞᱟᱭᱟ, ᱠᱟᱨᱚᱱ ᱜᱚᱜ ᱵᱟᱹᱨᱭᱟᱹ ᱠᱟᱫᱟᱭ ᱛᱚ᱾ ᱛᱟᱦᱞᱮ ᱩᱱᱤ ᱪᱮᱫ ᱵᱚᱱ ᱵᱟᱯᱞᱟ ᱠᱟᱫᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱞᱱᱟ ᱟᱹᱛᱩ ᱨᱮᱱ ᱢᱟᱹᱡᱷᱤ ᱦᱚᱯᱚᱱ ᱚᱱᱠᱟ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱ, ᱠᱩᱥᱤᱛᱮ ᱠᱩᱥᱟᱹᱞᱛᱮ ᱟᱛᱟᱝ ᱠᱟᱛᱮ ᱨᱟᱠᱟᱢ ᱜᱚᱸᱥᱟᱭ᱾ ᱯᱷᱟᱞᱱᱟ ᱟᱹᱛᱩ ᱥᱚᱸᱜᱮ ᱞᱮ ᱯᱮᱲᱟᱜ ᱠᱟᱱᱟ ᱞᱮ, ᱠᱟᱛᱷᱟ ᱥᱤᱠᱲᱤ ᱛᱮᱞᱮ ᱛᱚᱯᱚᱞᱚᱜ ᱠᱟᱱᱟ, ᱢᱮᱲᱦᱮᱫ ᱥᱤᱠᱲᱤ ᱛᱚᱯᱟᱜᱚᱜ ᱨᱮᱦᱚᱸ ᱠᱟᱛᱷᱟ ᱥᱤᱠᱲᱤ ᱟᱞᱚ ᱛᱚᱯᱟᱜᱚᱜ ᱢᱟ ᱜᱚᱸᱥᱟᱭ᱾ ᱱᱩᱠᱤᱱ ᱡᱮ 18 ᱵᱩᱨᱩ ᱨᱮ ᱢᱚᱧᱪᱚᱯᱩᱨᱤ ᱡᱩᱨᱤ ᱡᱚᱛᱟ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ", ᱱᱚᱜᱼᱚᱭ ᱛᱚ ᱵᱚᱸᱜᱟ ᱴᱷᱮᱱ ᱵᱚᱱ ᱨᱚᱲ ᱫᱚᱦᱚᱭᱮᱫᱟ᱾ ᱡᱟᱦᱮᱨ ᱜᱟᱲ ᱴᱷᱮᱱ ᱵᱚᱱ ᱨᱚᱲ ᱮᱫᱟ, "ᱫᱮ ᱭᱩ, ᱟᱢ ᱩᱱᱠᱤᱱ ᱫᱟᱲᱮ ᱮᱢᱟ ᱠᱤᱱ ᱢᱮ᱾" ᱛᱟᱦᱞᱮ ᱱᱚᱣᱟ ᱡᱮᱵᱚᱱ ᱨᱚᱲ ᱮᱫᱟ, ᱤᱱᱟᱹ ᱫᱚ ᱚᱠᱟ ᱨᱮᱵᱚᱱ ᱦᱟᱞᱟᱭᱟ? ᱡᱮ ᱥᱮᱨᱢᱟ ᱵᱚᱱ ᱵᱟᱦᱟᱜ ᱠᱟᱱᱟ, ᱡᱟᱦᱮᱨ ᱛᱷᱟᱱ ᱨᱮ ᱮᱱ ᱥᱮᱨᱢᱟ ᱩᱱᱠᱤᱱ ᱠᱩᱲᱤ ᱜᱤᱫᱽᱨᱟᱹ, ᱵᱟᱹᱦᱩ ᱡᱟᱶᱟᱭ, ᱠᱚᱲᱟ ᱛᱚᱨᱚᱯ ᱦᱩᱭᱩᱜ, ᱠᱩᱲᱤ ᱛᱚᱨᱚᱯ ᱦᱩᱭᱩᱜ, ᱱᱮᱣᱛᱟ ᱠᱤᱱ ᱦᱩᱭᱩᱜᱼᱟ᱾ ᱚᱱᱟᱛᱮ ᱵᱟᱦᱟ ᱨᱮ, ᱥᱚᱨᱦᱟᱭ ᱨᱮ ᱦᱚᱯᱚᱱ ᱮᱨᱟ ᱢᱤᱥᱨᱟ ᱫᱚ ᱟᱹᱜᱩ ᱠᱚᱜᱮ ᱦᱩᱭᱩᱜᱼᱟ᱾ ᱪᱮᱫᱟᱜ ᱟᱹᱜᱩ ᱠᱚᱣᱟ? ᱩᱱᱤ ᱫᱚ ᱚᱱᱟ ᱦᱟᱞᱟ ᱟᱠᱚ, ᱵᱟᱠᱷᱟᱱ ᱪᱤᱠᱟᱹᱛᱮ ᱦᱟᱞᱟ? ᱛᱟᱦᱞᱮ ᱚᱸᱰᱮ ᱦᱟᱞᱟ ᱠᱟᱛᱮ ᱡᱟᱦᱮᱨ ᱮᱨᱟ ᱟᱨᱟᱜ ᱯᱟᱹᱲ ᱨᱮᱱᱟᱜ ᱚᱱᱟ ᱯᱩᱸᱰ ᱞᱩᱜᱽᱲᱤ ᱥᱟᱥᱟᱝ ᱛᱮ ᱨᱚᱝ ᱠᱟᱛᱮ ᱨᱮᱦᱚᱸ ᱵᱟᱝ ᱨᱮᱦᱚᱸ ᱡᱟᱦᱟᱸ ᱵᱟᱯᱞᱟ ᱨᱮᱵᱚᱱ ᱵᱮᱵᱚᱦᱟᱨ ᱫᱚ ᱚᱱᱟ ᱮᱢ ᱠᱟᱛᱮ ᱦᱩᱭᱩᱜᱼᱟ᱾ ᱡᱟᱦᱮᱨ ᱮᱨᱟ ᱡᱟᱦᱟᱸ ᱥᱟᱠᱚᱢᱮ ᱦᱚᱨᱚᱜ ᱞᱮᱫ ᱫᱚ, ᱡᱟᱦᱟᱸ ᱨᱮ ᱢᱮᱱᱟᱜ ᱫᱚ, ᱫᱟᱹᱣᱲᱟᱹ ᱪᱮᱛᱟᱱ ᱨᱮ ᱥᱟᱠᱚᱢ ᱛᱮ ᱦᱚᱨᱚᱜ ᱞᱮᱫᱮ ᱫᱚ, ᱱᱚᱣᱟ ᱫᱚ ᱡᱟᱦᱮᱨ ᱮᱨᱟᱜ ᱠᱟᱱᱟ, ᱚᱸᱰᱮ ᱮᱢ ᱠᱟᱛᱮ ᱢᱤᱫᱴᱟᱝ ᱥᱟᱠᱚᱢ ᱚᱸᱰᱮ ᱤᱫᱤ ᱦᱩᱭᱩᱜᱼᱟ᱾ ᱡᱟᱦᱟᱸ ᱥᱤᱸᱫᱩᱨ ᱛᱮ ᱤᱛᱩᱫ ᱞᱮᱫᱮ ᱫᱚ, ᱚᱱᱟ ᱢᱤᱫᱴᱟᱝ ᱥᱤᱸᱫᱩᱨ ᱤᱫᱤ ᱦᱩᱭᱩᱜᱼᱟ᱾ ᱱᱩᱭ ᱫᱚ ᱩᱱᱤᱭᱟᱜ, ᱩᱱᱤ ᱡᱟᱦᱟᱸᱭ ᱜᱤᱫᱽᱨᱟᱹ ᱚᱱᱟ ᱫᱷᱚᱨᱚᱢᱟᱜ ᱠᱟᱱᱟ, ᱮᱢ ᱠᱟᱛᱮ ᱦᱩᱭᱩᱜᱼᱟ᱾ ᱟᱨ ᱡᱟᱶᱟᱭ ᱡᱟᱦᱟᱸ ᱫᱷᱩᱛᱤ ᱛᱮ ᱫᱷᱩᱛᱤ ᱠᱟᱛᱮ ᱵᱟᱯᱞᱟ ᱦᱩᱭ ᱞᱮᱱ ᱫᱚ, ᱚᱱᱟ ᱫᱚ ᱢᱟᱨᱟᱝ ᱵᱩᱨᱩᱣᱟᱜ ᱠᱟᱱᱟ᱾ ᱟᱵᱚ ᱥᱟᱫᱷᱟᱨᱚᱱ ᱫᱷᱩᱛᱤ ᱛᱮ ᱵᱟᱯᱞᱟ ᱵᱟᱝ ᱦᱩᱭᱩᱜᱼᱟ ᱛᱚ᱾ ᱚᱸᱰᱮ ᱰᱩᱨᱤᱭᱟᱹᱱᱤ ᱢᱤᱫᱴᱟᱝ ᱫᱷᱩᱛᱤ ᱟᱞᱟᱫᱟ ᱢᱮᱱᱟᱜᱼᱟ ᱥᱮ, ᱯᱟᱹᱧᱪᱤ ᱥᱟᱭᱤᱡ ᱨᱮᱱᱟᱜ, ᱚᱱᱟᱛᱮ ᱦᱩᱭᱩᱜᱼᱟ᱾ ᱚᱱᱟ ᱢᱮᱱᱛᱮ ᱟᱵᱚ ᱚᱱᱠᱟᱱᱟᱜ ᱚᱱᱟ ᱫᱷᱩᱛᱤ ᱮᱢ ᱠᱟᱜ ᱦᱩᱭᱩᱜᱼᱟ᱾ ᱟᱨ ᱯᱟᱹᱧᱪᱤ ᱠᱟᱱ ᱯᱟᱹᱧᱪᱤ ᱜᱮ ᱛᱟᱦᱮᱱᱟ, ᱢᱮᱱᱠᱷᱟᱱ ᱜᱚᱜᱚ ᱫᱚ ᱞᱩᱜᱽᱲᱤ ᱮᱢᱟᱭ ᱡᱟᱦᱮᱨ ᱟᱭᱳ᱾ ᱛᱟᱦᱞᱮ ᱚᱸᱰᱮ ᱮᱢ ᱠᱟᱛᱮ ᱟᱨ ᱛᱤᱱᱟᱹᱜ ᱠᱚ ᱫᱟᱲᱮ ᱢᱮᱱᱟᱜ ᱠᱚᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱯᱩᱱᱭᱟᱹ ᱥᱤᱢ ᱮᱢᱟ ᱠᱚ ᱦᱩᱭᱩᱜᱼᱟ᱾ ᱢᱟᱨᱟᱝ ᱵᱩᱨᱩ ᱨᱮᱱ ᱯᱩᱸᱰ ᱥᱟᱺᱰᱤ ᱦᱚᱯᱚᱱ ᱧᱚᱜ ᱦᱩᱭ ᱦᱚᱪᱚᱣᱟᱱ, ᱡᱟᱦᱮᱨ ᱮᱨᱟ ᱨᱮᱱ ᱦᱮᱲᱟᱜ ᱠᱟᱞᱚᱴ, ᱫᱷᱚᱨᱚᱢ ᱨᱮᱱ ᱯᱩᱸᱰ ᱟᱨᱟᱜ ᱥᱟᱺᱰᱤ ᱟᱨ ᱢᱚᱬᱮ ᱠᱚ ᱛᱩᱨᱩᱭ ᱨᱮᱱ ᱯᱩᱸᱰ ᱟᱨᱟᱜ ᱢᱤᱫᱴᱟᱝ ᱵᱟᱨ ᱯᱩᱱᱭᱟᱹ ᱥᱟᱺᱰᱤ ᱮᱢ ᱦᱩᱭᱩᱜᱼᱟ᱾ ᱱᱩᱭ ᱡᱮ ᱥᱟᱺᱰᱤ ᱫᱚ ᱚᱱᱟ ᱥᱟᱠᱮᱛ ᱠᱚ ᱮᱢ ᱦᱟᱞᱟ ᱠᱮᱫ ᱫᱚ, ᱱᱚᱣᱟ ᱫᱚ ᱟᱹᱛᱩ ᱢᱚᱬᱮ ᱦᱚᱲ ᱫᱚᱠᱚ ᱡᱚᱢ ᱢᱤᱫᱟ᱾ ᱠᱟᱨᱚᱱ ᱟᱹᱛᱩ ᱥᱟᱱᱟᱢ ᱦᱚᱲ ᱜᱮ ᱱᱚᱣᱟ ᱠᱟᱛᱷᱟ ᱛᱤᱸᱜᱩ ᱠᱟᱛᱮ ᱢᱟᱹᱡᱷᱤ ᱠᱚᱨᱮ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱩᱱᱩᱢ ᱥᱟᱥᱟᱝ ᱵᱟᱠᱚ ᱚᱡᱚᱜ ᱞᱮᱠᱷᱟᱱ ᱟᱵᱚᱣᱟᱜ ᱵᱟᱯᱞᱟ ᱵᱟᱝ ᱦᱩᱭᱩᱜᱼᱟ᱾ ᱩᱱᱠᱩ ᱠᱚ ᱚᱡᱚᱜ ᱟᱠᱟᱫᱟ, ᱚᱱᱟ ᱥᱟᱠᱮᱛ ᱵᱚᱸᱜᱟ ᱯᱚᱠᱠᱷᱮ ᱠᱚ ᱚᱡᱚᱜ ᱟᱠᱟᱫᱟ᱾ ᱚᱱᱟᱛᱮ ᱟᱵᱚ ᱚᱱᱟ ᱵᱟᱯᱞᱟ ᱨᱮᱠᱚ ᱥᱮᱨᱮᱧ ᱟᱠᱚ ᱡᱮ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨ ᱟᱹᱠᱤᱱ ᱥᱟᱹᱜᱩᱱ ᱟᱹᱠᱤᱱ ᱥᱟᱹᱨ ᱥᱟᱹᱜᱩᱱᱟ᱾ ᱟᱹᱛᱩ ᱢᱟᱹᱡᱷᱤ ᱫᱤᱥᱚᱢ ᱵᱟᱵᱟ ᱥᱳᱭ ᱟᱠᱚ ᱵᱩᱞᱟᱹᱭ ᱟᱠᱚ ᱵᱩᱞᱟᱹᱣ ᱟᱠᱚ ᱥᱳᱭ ᱵᱩᱞᱟᱹᱣᱟ᱾ ᱱᱚᱣᱟ ᱫᱚ ᱠᱟᱛᱷᱟ ᱠᱟᱱᱟ᱾ ᱢᱚᱬᱮ ᱠᱚ ᱛᱩᱨᱩᱭ ᱠᱚ ᱡᱟᱦᱟᱸ ᱠᱚ ᱦᱚᱨ ᱰᱟᱦᱟᱨ ᱠᱮᱫᱟ, ᱢᱟᱨᱟᱝ ᱵᱩᱨᱩ ᱡᱟᱦᱮᱨ ᱮᱨᱟ ᱠᱤᱱ ᱥᱳᱭ ᱵᱩᱞᱟᱹᱣ ᱟᱫᱟ, ᱟᱹᱛᱩ ᱢᱟᱹᱡᱷᱤ ᱫᱤᱥᱚᱢ ᱥᱟᱹᱨ ᱥᱟᱹᱜᱩᱱ ᱠᱮᱫᱟ, ᱟᱹᱛᱩ ᱢᱟᱹᱡᱷᱤ ᱫᱤᱥᱚᱢ ᱵᱟᱵᱟ ᱥᱳᱭ ᱵᱩᱰᱟᱹᱣᱟᱜ ᱛᱮᱵᱚᱱ ᱵᱟᱯᱞᱟ ᱦᱩᱭᱩᱜ ᱠᱟᱱᱟ᱾ जोड़ी ऊपर में मिलता है, ᱞᱟᱹᱭ ᱟᱠᱚ ᱦᱤᱱᱫᱤ ᱛᱮ᱾ जोड़ी इधर नहीं मिला है, वो मिलता है ऊपर में। ᱚᱸᱰᱮ ᱫᱚ ᱢᱟᱨᱟᱝ ᱵᱩᱨᱩ, ᱟᱵᱚᱣᱟᱜ ᱫᱚ ᱚᱱᱠᱟ ᱠᱟᱛᱷᱟ ᱨᱮᱱᱟᱜ ᱠᱟᱛᱷᱟ᱾ ᱟᱵᱚᱣᱟᱜ ᱵᱟᱯᱞᱟ ᱚᱠᱟᱨᱮ ᱦᱩᱭᱩᱜ ᱠᱟᱱᱟ? ᱫᱷᱟᱹᱨᱛᱤ ᱨᱮ ᱚᱠᱚᱭ ᱢᱟᱹᱱᱢᱤᱭᱟᱜ ᱢᱮᱱᱟᱜᱼᱟ? ᱥᱮᱨᱢᱟ ᱪᱚᱴ ᱨᱮ᱾ ᱫᱤᱠᱩ ᱯᱩᱥᱤ ᱱᱚᱣᱟ ᱦᱤᱥᱟᱹ ᱴᱚᱴᱷᱟ ᱥᱟᱵ ᱦᱚᱪᱚᱜ ᱠᱟᱱᱟ ᱵᱚᱱ, ᱱᱚᱣᱟ ᱢᱤᱛᱷᱳᱞᱚᱡᱤ ᱵᱟᱠᱚ ᱵᱟᱲᱟᱭ ᱛᱟᱵᱚᱱᱟ᱾ ᱥᱮᱨᱢᱟ ᱪᱚᱴ ᱨᱮ ᱵᱟᱯᱞᱟ ᱦᱩᱭᱩᱜᱼᱟ᱾ ᱥᱮᱨᱢᱟ ᱪᱚᱴ ᱪᱮᱫ ᱠᱟᱱᱟ? ᱥᱚᱨᱚᱜᱽᱯᱩᱨᱤ ᱠᱟᱱᱟ᱾ ᱱᱩᱠᱩ ᱡᱟᱦᱟᱸ ᱵᱟᱦᱧᱟᱨ ᱛᱮᱫᱚ ᱢᱚᱬᱮ ᱦᱚᱲ ᱠᱚ ᱛᱩᱞ ᱟᱠᱟᱫᱮᱭᱟ ᱱᱚᱣᱟ ᱤᱭᱟᱹᱨᱮ, ᱟᱨ ᱟᱠᱚ ᱠᱷᱚᱱ ᱨᱮ ᱡᱟᱦᱟᱸᱭ ᱡᱟᱶᱟᱭᱮ ᱵᱚᱸᱜᱟ ᱛᱟᱞᱟ ᱟᱠᱟᱱ, ᱟᱠᱚᱨᱮᱱ ᱛᱮᱧᱟᱝ ᱥᱮ ᱢᱤᱥᱨᱟ ᱡᱟᱦᱟᱸᱭ, ᱩᱱᱤᱭᱟᱜ ᱛᱮ ᱢᱟᱹᱱᱢᱤ ᱥᱟᱫᱚᱢ ᱟᱠᱟᱱᱟ᱾ ᱵᱚᱸᱜᱟ, ᱩᱱᱤ ᱫᱚ ᱥᱟᱫᱚᱢ ᱠᱟᱱᱟᱭ, ᱩᱱᱤ ᱵᱚᱸᱜᱟ ᱛᱟᱞᱟ ᱟᱠᱟᱫᱮᱭᱟ᱾ ᱛᱟᱦᱞᱮ ᱩᱱᱤᱭᱟᱜ ᱚᱱᱟ ᱪᱚᱴ ᱨᱮ ᱵᱟᱯᱞᱟ ᱦᱩᱭᱩᱜ ᱠᱟᱱᱟ, ᱡᱮ ᱚᱱᱟ ᱦᱩᱭᱱᱟ, ᱪᱚᱴ ᱨᱮᱜᱮ ᱥᱤᱸᱫᱩᱨ᱾ ᱛᱤᱨᱮ ᱵᱟᱯᱞᱟ ᱦᱩᱭᱩᱜᱼᱟ? ᱡᱚᱠᱷᱚᱱ ᱵᱮᱲᱟᱭ ᱨᱟᱠᱟᱵᱟ ᱩᱱᱨᱮ᱾ ᱡᱮ ᱵᱮᱲᱟᱭ ᱨᱟᱠᱟᱵ ᱡᱤᱨᱤ ᱦᱤᱨᱤ, ᱯᱩᱨᱵᱮ ᱨᱤᱢᱤᱞ ᱨᱮ ᱡᱩᱜᱮ ᱛᱤ, ᱵᱟᱠᱷᱟᱱ ᱥᱟᱫᱚᱢ ᱪᱮᱛᱟᱱ ᱨᱮ ᱡᱩᱜᱮ ᱛᱤ, ᱥᱟᱨᱡᱚᱢ ᱥᱟᱠᱟᱢ ᱨᱮ ᱠᱤᱭᱟᱹ ᱥᱤᱸᱫᱩᱨ, ᱵᱩᱸᱫᱤ ᱠᱤᱫᱤᱧᱟᱭ ᱟᱸᱫᱩᱨ ᱢᱟᱹᱫᱩᱨ, ᱫᱤᱥᱚᱢ ᱵᱟᱵᱟ ᱠᱚ ᱦᱟᱨᱮ ᱯᱟᱨᱮ, ᱦᱩᱨᱤ ᱵᱚᱞ ᱠᱮᱫᱟ ᱠᱚ ᱵᱟᱨᱮ ᱵᱟᱨᱮ᱾ ᱱᱚᱜᱼᱚᱭ ᱛᱟᱵᱚᱱ ᱵᱟᱯᱞᱟ ᱥᱟᱥᱛᱨᱚ ᱥᱮᱨᱮᱧ ᱠᱟᱱ ᱛᱟᱵᱚᱱᱟ, ᱵᱮᱲᱟᱭ ᱨᱟᱠᱟᱵ ᱠᱟᱱᱟ, ᱡᱟᱛᱮ ᱦᱚᱭᱛᱳ ᱵᱮᱲᱟ ᱵᱟᱭ ᱨᱟᱠᱟᱵ ᱯᱩᱨᱟᱹᱣ ᱟᱠᱟᱱ ᱠᱷᱟᱱ, ᱱᱩᱠᱩ ᱚᱸᱰᱮ ᱚᱱᱟ ᱢᱚᱥᱟᱞ ᱡᱩᱞ ᱠᱟᱛᱮ ᱵᱮᱲᱟ ᱵᱮᱨᱮᱞ ᱵᱟᱹᱛᱤ ᱠᱚ ᱥᱟᱵᱟ᱾ ᱱᱚᱣᱟ ᱵᱟᱲᱮ ᱵᱩᱴᱟᱹ ᱨᱮᱱᱟᱜ ᱱᱚᱣᱟ ᱵᱮᱲᱟ ᱨᱟᱠᱟᱵ ᱨᱮᱱᱟᱜ ᱪᱤᱠᱟᱹᱛᱮ ᱦᱩᱭ ᱮᱱᱟ? ᱱᱩᱠᱩᱣᱟᱜ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱯᱳᱭᱞᱳ ᱥᱤᱨᱡᱚᱱ ᱨᱮ ᱦᱚᱯᱚᱱ ᱠᱚ ᱦᱩᱭᱱᱟ, ᱱᱩᱠᱩ ᱟᱹᱠᱤᱱ ᱠᱤᱱ ᱦᱟᱹᱴᱤᱧ ᱠᱮᱫ ᱠᱚᱣᱟ, ᱟᱫ ᱠᱮᱫ ᱠᱚᱣᱟ ᱠᱤᱱ, ᱠᱟᱹᱭᱡᱟᱹ ᱥᱤᱨᱡᱚᱱ ᱮᱱ ᱛᱟᱹᱠᱤᱱᱟ᱾ ᱠᱟᱹᱭᱡᱟᱹ ᱥᱤᱨᱡᱚᱱ ᱠᱷᱟᱱ ᱵᱩᱰᱷᱤ ᱨᱟᱹᱜᱤ ᱠᱟᱛᱮ ᱥᱩᱲᱩ ᱵᱤᱨ ᱛᱮ ᱤᱫᱤ ᱠᱮᱫ ᱠᱚᱣᱟ᱾ ᱟᱨ ᱦᱟᱲᱟᱢ ᱦᱚᱸ ᱨᱟᱹᱜᱤ ᱠᱟᱛᱮ ᱚᱲᱟᱜ ᱫᱟᱹᱲ ᱵᱟᱹᱜᱤ ᱠᱟᱛᱮ ᱦᱤᱦᱤᱲᱤ ᱯᱤᱯᱤᱲᱤ ᱠᱤᱱ ᱫᱟᱹᱲ ᱵᱟᱹᱜᱤᱭᱟᱫᱟ, ᱠᱷᱟᱸᱰᱮᱨᱟ ᱵᱤᱨ ᱛᱮ ᱤᱫᱤ ᱠᱮᱫ ᱠᱚᱣᱟ᱾ ᱵᱩᱰᱷᱤ ᱞᱟᱹᱭ ᱠᱮᱫᱟ, "ᱮᱱᱮ ᱚᱱᱛᱮ ᱟᱞᱚ, ᱵᱟᱲᱟᱭᱟ ᱠᱚ ᱦᱟᱲᱟᱢᱮ ᱤᱫᱤ ᱠᱟᱫ ᱠᱚᱣᱟ, ᱚᱱᱛᱮ ᱟᱞᱚ ᱯᱮ ᱪᱟᱞᱟᱜᱼᱟ᱾ ᱚᱱᱛᱮ ᱫᱚ ᱱᱩᱠᱩ ᱞᱟᱹᱵᱽᱨᱩ ᱥᱮᱛᱟ, ᱜᱩᱛᱨᱩᱡ ᱥᱮᱛᱟ, ᱞᱟᱹᱵᱽᱨᱩ ᱥᱟᱫᱚᱢ ᱠᱚ ᱛᱟᱦᱮᱱᱟ, ᱱᱩᱠᱩ ᱠᱚ ᱦᱟᱹᱢᱵᱩᱲ ᱠᱮᱯᱮᱭᱟ, ᱜᱮᱨ ᱠᱮᱯᱮᱭᱟ᱾" ᱟᱵᱟᱨ ᱦᱟᱲᱟᱢ ᱦᱚᱸ ᱞᱟᱹᱭ ᱠᱮᱫᱟ, "ᱦᱟᱱᱟ ᱥᱩᱲᱩᱠᱩᱡ ᱵᱤᱨ ᱥᱮᱫ ᱟᱞᱚ ᱯᱮ ᱪᱟᱞᱟᱜᱼᱟ, ᱚᱱᱛᱮ ᱱᱩᱠᱩ ᱞᱚᱭᱚᱢ ᱡᱟᱞᱚ, ᱡᱷᱟᱢᱯᱟ ᱡᱟᱞᱚ ᱢᱮᱱᱟᱜ ᱠᱚᱣᱟ, ᱢᱟᱱᱮ ᱟᱯᱟᱞᱮᱫ ᱠᱟᱛᱷᱟ ᱠᱚ ᱞᱟᱹᱭᱟ, ᱟᱞᱚ ᱠᱮᱯᱮᱭᱟ ᱠᱚ᱾" ᱛᱟᱦᱞᱮ ᱱᱤᱝᱠᱟᱹᱱ ᱡᱚᱠᱷᱚᱱ ᱚᱵᱚᱥᱛᱷᱟ ᱦᱩᱭᱮᱱ ᱠᱷᱟᱱ ᱫᱚ, ᱛᱟᱦᱞᱮ ᱩᱱᱠᱩ ᱠᱚ ᱦᱟᱨᱟ ᱡᱟᱢᱟ ᱠᱮᱱᱟ, ᱱᱩᱠᱩ ᱵᱟᱱᱟᱨ ᱛᱚᱨᱚᱯ ᱠᱚ ᱦᱟᱹᱨᱩᱵ ᱜᱮᱡᱮᱨ ᱠᱟᱵᱟᱨ ᱠᱚ ᱥᱟᱶ ᱞᱮᱱᱟ, ᱠᱩᱲᱤ ᱜᱤᱫᱽᱨᱟᱹ ᱦᱚᱸ ᱠᱚᱲᱟ ᱦᱚᱸ ᱥᱟᱨᱡᱚᱢ ᱯᱚᱦᱟ ᱠᱚ ᱠᱚᱲᱟᱭᱮᱱᱟ᱾ ᱛᱟᱦᱞᱮ ᱱᱩᱠᱩ ᱟᱨ ᱵᱟᱠᱚ ᱧᱟᱯᱟᱢ ᱠᱟᱱᱟ, ᱟᱫ ᱠᱟᱱᱟ ᱠᱚ᱾ ᱛᱚ ᱥᱮᱨᱢᱟ ᱯᱩᱨᱤ ᱨᱮ ᱴᱷᱟᱹᱠᱩᱨ ᱥᱮᱱ ᱠᱟᱛᱮ ᱞᱤᱴᱟᱹ ᱴᱷᱟᱹᱠᱩᱨ ᱴᱷᱮᱱᱮ ᱢᱮᱱ ᱠᱮᱫᱟ, ᱮ ᱦᱳ ᱜᱚᱸᱥᱟᱭ, ᱯᱮ ᱯᱩᱨᱤ ᱨᱮᱱ ᱜᱟᱹᱰᱤ, ᱤᱧᱟᱹᱜ ᱡᱚᱦᱟᱨ ᱟᱛᱟᱝ ᱛᱤᱧ ᱢᱮ᱾ ᱱᱚᱜᱼᱚᱭ ᱛᱚᱨᱟ ᱟᱢᱟᱜ ᱥᱤᱨᱡᱚᱱ, ᱢᱟᱱᱣᱟ ᱥᱤᱨᱡᱚᱱ ᱢᱚᱧᱪᱚᱯᱩᱨᱤ ᱨᱮ ᱵᱟᱹᱞᱩ ᱵᱚᱲᱠᱮ ᱟᱠᱟᱱᱟ, ᱱᱩᱠᱩ ᱦᱟᱹᱴᱤᱧ ᱠᱟᱱᱟ ᱠᱚ, ᱟᱫ ᱠᱟᱱᱟ ᱠᱚ᱾ ᱱᱩᱠᱩ ᱪᱤᱠᱟᱹᱛᱮ ᱛᱤᱨᱤ ᱡᱩᱨᱤ ᱛᱮᱜᱮ ᱞᱟᱝ ᱜᱟᱯᱟᱱ ᱠᱚᱣᱟ? ᱱᱩᱠᱩ ᱡᱩᱫᱤ ᱵᱟᱞᱟᱝ ᱛᱤᱨᱤ ᱡᱩᱨᱤ ᱞᱮᱠᱚ ᱠᱷᱟᱱ, ᱛᱟᱦᱞᱮ ᱪᱤᱠᱟᱹᱛᱮ ᱯᱚᱝᱲᱟ ᱞᱟᱝ ᱯᱟᱨᱪᱟᱣᱟ? ᱫᱷᱟᱹᱨᱛᱤ ᱯᱚᱞᱚᱱᱚᱜᱼᱟ ᱪᱤᱠᱟᱹᱛᱮ? ᱛᱟᱦᱞᱮ ᱩᱱᱤ ᱢᱮᱱ ᱠᱮᱫᱟᱭ, ᱤᱧ ᱥᱮᱨᱢᱟ ᱯᱩᱨᱤ ᱠᱷᱚᱱ ᱢᱤᱫᱴᱟᱝ ᱢᱩᱨᱩᱢ ᱯᱟᱹᱴᱷᱤᱧ ᱠᱩᱞᱮ ᱠᱟᱱᱟ, ᱡᱮᱞ ᱯᱟᱹᱴᱷᱤ, ᱡᱮᱞ ᱢᱟᱱᱮ ᱦᱚᱨᱤᱱ ᱠᱟᱱᱟ᱾ ᱱᱩᱭ ᱠᱚ ᱩᱱᱠᱩ ᱠᱚ ᱛᱮᱨᱟᱝ ᱦᱚᱪᱚ ᱠᱚᱢ, ᱛᱮᱨᱟᱝ ᱠᱟᱛᱮ ᱩᱱᱠᱩ ᱩᱱᱤ ᱡᱤᱭᱟᱹᱞᱤ ᱯᱟᱸᱡᱟ ᱛᱮ ᱥᱩᱲᱩ ᱵᱤᱨ ᱠᱚ ᱯᱟᱨᱚᱢ ᱪᱟᱞᱟᱜᱼᱟ᱾ ᱡᱟᱦᱟᱸ ᱥᱟᱨ ᱠᱚ ᱛᱮᱨᱟᱝᱟ, ᱚᱱᱟ ᱦᱚᱛᱮ ᱩᱱᱤ ᱢᱮᱛᱟᱫ ᱠᱚᱣᱟᱭ ᱡᱮ ᱢᱩᱡ ᱮ ᱢᱮᱛᱟᱫ ᱠᱚᱣᱟ, ᱫᱮᱵᱟ ᱫᱚ ᱢᱮᱛᱟᱫ, ᱢᱩᱡ ᱨᱩᱯ ᱛᱮ ᱟᱯᱮ ᱫᱚ ᱫᱚᱜᱚᱫ ᱫᱚᱜᱚᱫ ᱛᱟᱲᱟᱢ ᱤᱫᱤᱭᱮᱫ ᱯᱮ᱾ ᱱᱚᱣᱟ ᱨᱮ ᱛᱤᱨᱭᱟᱹᱜ᱾ ᱛᱟᱦᱞᱮ ᱚᱱᱟ ᱩᱱᱠᱩ ᱠᱚ ᱢᱤᱫᱴᱟᱝ ᱵᱚᱸᱜᱟ ᱠᱩᱲᱤ ᱦᱮᱡ ᱮᱱᱟᱭ, ᱚᱱᱟ ᱡᱮᱞ ᱦᱚᱯᱚᱱ ᱨᱩᱯ ᱨᱮ ᱟᱹᱪᱩᱨᱚᱜ ᱠᱟᱱᱟᱭ, ᱛᱮᱨᱟᱝ ᱠᱮᱫᱮᱭᱟ᱾ ᱛᱟᱦᱞᱮ ᱠᱷᱟᱱ ᱩᱱᱠᱩ ᱞᱟᱜᱟ ᱠᱮᱫᱮᱭᱟ᱾ ᱱᱩᱭ ᱟᱹᱪᱩᱨ ᱟᱹᱪᱩᱨ ᱛᱮ ᱩᱱᱤ ᱫᱚ ᱵᱚᱸᱜᱟ ᱤᱭᱟᱹ ᱠᱟᱱᱟᱭ ᱛᱚ᱾ ᱦᱟᱱᱟ ᱪᱟᱞᱟᱣ ᱯᱟᱨᱚᱢ ᱪᱟᱞᱟᱣ ᱮᱱᱟᱭ ᱥᱩᱲᱩ ᱠᱩᱡ ᱵᱤᱨ ᱥᱮᱫ᱾ ᱛᱟᱦᱞᱮ ᱚᱱᱟ ᱠᱟᱛᱷᱟ ᱵᱟᱪᱚᱠ ᱠᱚ ᱦᱤᱲᱤᱧ ᱠᱮᱫᱟ᱾ ᱮᱱᱠᱷᱟᱱ ᱥᱮᱸᱫᱽᱨᱟ ᱡᱟᱦᱟᱸ ᱠᱚ ᱟᱵᱚ ᱱᱩᱠᱩ ᱡᱟᱦᱟᱸ ᱵᱚᱭᱮᱥᱟᱱ ᱵᱟᱵᱟ ᱠᱚ ᱢᱮᱱᱟᱜ ᱠᱤᱱ, ᱥᱮᱸᱫᱽᱨᱟ ᱠᱚ ᱦᱮᱱᱟᱜ ᱠᱚᱣᱟ, ᱡᱟᱦᱟᱸᱭ ᱡᱤᱭᱟᱹᱞᱤ ᱦᱩᱭ ᱞᱮᱱᱠᱷᱟᱱ ᱫᱚ ᱡᱟᱹᱱᱩᱢ ᱛᱟᱢ, ᱡᱟᱦᱟᱱ ᱛᱟᱢ, ᱵᱤᱧ ᱛᱟᱢ, ᱠᱤ ᱫᱚᱱ ᱯᱟᱨᱚᱢ ᱠᱟᱛᱮ ᱞᱟᱜᱟ ᱠᱮᱫᱮᱭᱟ, ᱡᱚ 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 ᱦᱟᱱᱛᱮ᱾ ᱚᱱᱠᱟᱱ ᱚᱠᱛᱚ ᱟᱵᱚ ᱥᱚᱵᱷᱟᱵ ᱠᱟᱱᱟ ᱛᱚ, ᱱᱩᱠᱩ ᱦᱚᱸᱠᱚ ᱚᱱᱠᱟ ᱠᱚ ᱤᱭᱟᱹ ᱠᱮᱫᱮᱭᱟ᱾ ᱟᱫᱚ ᱱᱩᱠᱩ ᱡᱚᱠᱷᱚᱱ ᱚᱱᱮ ᱦᱤᱲᱤᱧ ᱠᱟᱛᱮ ᱠᱚ ᱞᱟᱜᱟ ᱠᱮᱫᱮᱭᱟ, ᱱᱩᱠᱩ ᱚᱱᱟ ᱫᱤᱥᱚᱢ ᱨᱮ ᱡᱟᱦᱟᱸ ᱵᱤᱨ ᱠᱟᱰᱟ ᱢᱮᱱᱟᱜ ᱠᱚᱣᱟ, ᱱᱩᱠᱩ ᱫᱚ ᱥᱟᱹᱞ ᱠᱚ ᱢᱮᱛᱟ ᱠᱚᱣᱟ᱾ ᱥᱟᱹᱞ ᱨᱮᱱᱟᱜ ᱥᱟᱠᱣᱟ ᱦᱩᱭᱩᱜᱼᱟ, ᱠᱟᱰᱟ ᱨᱮᱱᱟᱜ ᱥᱟᱠᱣᱟ᱾ ᱩᱱᱠᱩ ᱵᱤᱨ ᱠᱟᱰᱟ ᱠᱚ ᱫᱟᱹᱲ ᱵᱚᱛᱚᱨ ᱦᱚᱪᱚ ᱟᱠᱟᱫ ᱠᱚᱣᱟ᱾ ᱱᱩᱠᱩ ᱡᱚᱠᱷᱚᱱ ᱠᱚ ᱞᱟᱜᱟᱭᱮᱫ ᱠᱚᱣᱟ, ᱱᱩᱠᱩ ᱯᱤᱨᱜᱟᱹᱣ ᱠᱟᱛᱮ ᱦᱟᱱᱛᱮ ᱥᱩᱨ ᱠᱚ ᱵᱤᱨ ᱥᱮᱫ ᱫᱚ ᱠᱚ ᱫᱟᱹᱲ ᱠᱟᱱᱟ᱾ ᱟᱫᱚ ᱚᱱᱟ ᱩᱱᱠᱩ ᱠᱩᱲᱤ ᱠᱚ ᱩᱱ ᱥᱚᱢᱚᱭ ᱦᱟᱨᱟ ᱠᱟᱛᱮ ᱡᱩᱣᱟᱹᱱ ᱟᱠᱟᱱᱟ ᱠᱚ, ᱢᱤᱫᱴᱟᱝ ᱫᱚ ᱦᱚᱯᱚᱱ ᱜᱮ ᱛᱟᱦᱮᱸ ᱠᱟᱱᱟ᱾ ᱢᱩᱪᱟᱹᱫ ᱮᱥᱠᱟᱨᱮ ᱠᱩᱞ ᱞᱮᱫᱮᱭᱟ ᱴᱷᱟᱹᱠᱩᱨ᱾ ᱛᱟᱦᱞᱮ ᱩᱱᱤ ᱩᱱᱠᱩ ᱠᱚ ᱡᱷᱟᱹᱞᱮᱜ ᱠᱟᱱᱟ ᱠᱚ ᱟᱨ ᱚᱱᱟ ᱪᱟᱯᱟᱠᱤᱭᱟᱹ ᱵᱟᱲᱮ ᱵᱩᱴᱟᱹ ᱨᱮ ᱟᱨ ᱱᱚᱝᱠᱟ ᱥᱮᱨᱮᱧ ᱫᱟᱠᱚ᱾ ᱪᱮᱫ ᱠᱚ ᱥᱮᱨᱮᱧ ᱫᱟ? ᱢᱟ ᱟᱸᱡᱚᱢ ᱯᱮ᱾